ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱟᱝ ᱠᱷᱟᱴᱚ ᱱᱟᱣᱟ ᱵᱞᱚᱜ ᱵᱷᱤᱰᱤᱭᱳ ᱛᱮ᱾ ᱟᱨ ᱰᱤᱭᱩᱴᱤ ᱦᱮᱡ ᱦᱩᱭ ᱠᱟᱱᱟ ᱦᱟᱸᱜ, ᱟᱨ ᱟᱯᱱᱟᱨᱟᱜ ᱰᱤᱭᱩᱴᱤ ᱢᱟ ᱵᱩᱨᱩ ᱥᱮᱫ ᱨᱮᱜᱮ, ᱟᱨ ᱵᱟᱨ ᱦᱚᱲ ᱞᱤᱧ ᱦᱮᱡ ᱟᱠᱟᱱᱟ ᱦᱟᱸᱜ᱾ ᱩᱱᱤ ᱠᱚᱲᱟ ᱫᱚ ᱦᱟᱹᱱᱤ ᱦᱟᱱᱛᱮ ᱨᱮ ᱢᱮᱱᱟᱭ ᱠᱟᱫᱮᱭᱟ, ᱵᱟᱭ ᱧᱮᱞ ᱴᱷᱤᱠᱟᱹᱜ ᱠᱟᱱᱟ᱾ ᱚᱱᱛᱮ ᱨᱮ ᱢᱮᱱᱟᱭᱟ, ᱚᱱᱛᱮ ᱨᱮ ᱞᱚᱫᱷᱟ ᱠᱚ ᱫᱟᱠᱟ ᱠᱚᱠᱚ ᱪᱚᱸᱫᱟ ᱵᱟᱲᱟᱭ ᱛᱟᱦᱮᱸᱫ᱾ ᱟᱨ ᱦᱮᱡ ᱥᱮᱴᱮᱨ ᱟᱠᱟᱱᱟᱞᱤᱧ ᱦᱟᱸᱜ ᱢᱟᱨᱟᱝ ᱵᱩᱨᱩ᱾ ᱢᱟᱨᱟᱝ ᱵᱩᱨᱩ ᱵᱟᱹᱴᱤ ᱫᱟᱜ ᱢᱮᱱᱛᱮ ᱠᱚ ᱢᱮᱛᱟᱜ ᱠᱟᱱᱟ᱾ ᱟᱞᱮ ᱥᱮᱫ ᱨᱮᱱ ᱦᱚᱲ ᱠᱚᱫᱚ ᱠᱚ ᱴᱷᱤᱠᱟᱹ ᱟᱠᱟᱫᱼᱟ, ᱟᱨ ᱫᱤᱥᱚᱢ ᱡᱟᱠᱟᱛ ᱦᱚᱲ ᱠᱚ ᱵᱟᱲᱟᱭ ᱟᱠᱟᱫᱼᱟ ᱢᱟᱨᱟᱝ ᱵᱩᱨᱩ᱾ ᱢᱟᱨᱟᱝ ᱵᱩᱨᱩ, ᱢᱟᱨᱟᱝ ᱵᱩᱨᱩ ᱵᱚ ᱞᱟᱹᱭᱟ, ᱟᱨ ᱢᱟᱨᱟᱝ ᱵᱩᱨᱩ ᱫᱚ ᱦᱮᱡ ᱠᱟᱛᱮ ᱯᱟᱞᱮ ᱟᱹᱰᱤ ᱟᱭᱢᱟ ᱦᱚᱲ ᱵᱟᱵᱚ ᱧᱮᱞ ᱟᱠᱟᱫᱼᱟ᱾ ᱟᱨ ᱤᱧ ᱦᱚᱸ ᱢᱟᱲᱟᱝ ᱫᱚ ᱵᱟᱹᱧ ᱧᱮᱞ ᱟᱠᱟᱫ ᱛᱟᱦᱮᱸ ᱫᱚ᱾ ᱛᱚ ᱱᱚᱣᱟ ᱯᱷᱚᱨᱮᱥᱴ ᱰᱤᱯᱟᱨᱴᱢᱮᱱᱴ ᱨᱮ ᱠᱟᱹᱢᱤ ᱠᱟᱛᱮ ᱟᱨ ᱫᱟᱬᱟ ᱫᱟᱬᱟ ᱛᱮ ᱫᱟᱬᱟ ᱦᱮᱡ ᱦᱩᱭ ᱠᱟᱱᱟ ᱱᱚᱛᱮ ᱫᱷᱟᱹᱨᱤᱡ, ᱱᱚᱰᱮ ᱥᱤᱢᱟᱹ ᱫᱷᱟᱹᱨᱤᱡ ᱢᱮᱱᱟᱜ ᱟᱠᱟᱫ ᱱᱚᱰᱮ᱾ ᱟᱨ ᱤᱱᱟᱹ ᱯᱚᱨᱮ ᱦᱟᱱᱛᱮ ᱢᱮᱱᱟᱜ ᱟᱠᱟᱫ ᱪᱮᱫ ᱯᱚᱲᱟᱥᱵᱟണᱤ, ᱯᱚᱲᱟᱥᱵᱟണᱤ ᱮᱨᱤᱭᱟ᱾ ᱟᱞᱮ ᱮᱨᱤᱭᱟ ᱫᱚ ᱦᱟᱸᱜ ᱱᱤᱱᱟᱹᱝ ᱫᱷᱟᱹᱨᱤᱡ ᱜᱮ, ᱢᱟᱨᱟᱝ ᱵᱩᱨᱩ ᱫᱷᱟᱹᱨᱤᱡ ᱜᱮ᱾ ᱟᱨ ᱱᱚᱣᱟ ᱢᱟᱨᱟᱝ ᱵᱩᱨᱩ ᱵᱟᱹᱴᱤ ᱫᱟᱜ ᱫᱷᱟᱹᱨᱤᱡ ᱦᱟᱸᱜ ᱞᱤᱧ ᱥᱮᱴᱮᱨᱮᱱᱟ ᱯᱮᱴᱨᱳᱞᱤᱝ ᱢᱳᱵᱟᱭᱤᱞ ᱰᱤᱭᱩᱴᱤ ᱟᱹᱜᱩ ᱟᱛᱮ᱾ ᱯᱮᱴᱨᱳᱞᱤᱝ ᱢᱳᱵᱟᱭᱤᱞ ᱟᱹᱜᱩ ᱟᱛᱮ ᱞᱤᱧ ᱦᱮᱡ ᱟᱠᱟᱱᱟ᱾ ᱟᱨ ᱚᱱᱟ ᱛᱮᱞᱤᱧ ᱴᱨᱟᱠᱤᱝ ᱟᱹᱜᱩᱭᱮᱫᱼᱟ᱾ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱥᱤᱥᱤᱭᱟᱹᱲᱤ ᱠᱚ ᱟᱹᱰᱤ ᱠᱚ ᱥᱟᱸᱜᱮ ᱟᱠᱟᱱᱟ, ᱪᱮᱫ ᱪᱚ ᱟᱹᱰᱤ ᱠᱚᱲᱟ ᱠᱚ ᱨᱟᱜᱮᱜᱼᱟ᱾ ᱟᱨ ᱢᱟᱨᱟᱜ ᱠᱚᱦᱚᱸ ᱱᱤᱭᱟᱹ ᱵᱟᱨᱥᱤᱧ ᱫᱚ ᱠᱷᱩᱵ ᱠᱚ ᱥᱟᱸᱜᱮ ᱟᱠᱟᱱᱟ᱾ ᱟᱨ ᱱᱚᱜᱼᱚ ᱱᱚᱛᱮ ᱨᱮᱯᱮ ᱧᱮᱞ ᱫᱟᱲᱮᱭᱟᱜ ᱠᱟᱱᱟ ᱠᱚᱲᱟ ᱛᱟᱹᱞᱤᱧ᱾ ᱟᱨ ᱱᱚᱣᱟ ᱪᱟᱴᱟᱱ ᱫᱚ ᱵᱟᱹᱴᱤ ᱫᱟᱜ ᱪᱟᱴᱟᱱ ᱠᱟᱱᱟ᱾ ᱠᱷᱩᱵ ᱠᱚᱰᱨᱟ ᱩᱱᱠᱩ ᱞᱚᱫᱷᱟ ᱠᱚ ᱟᱨ ᱤᱭᱟᱹ ᱠᱚ, ᱠᱷᱟᱲᱭᱟ ᱠᱚᱠᱚ ᱯᱚᱴᱟᱜ ᱟᱹᱜᱩ ᱟᱠᱟᱫ ᱱᱚᱰᱮ᱾ ᱪᱮᱫ ᱭᱟ? ᱰᱟᱹᱱᱢᱟᱹᱨᱤ᱾ ᱰᱟᱹᱱᱢᱟᱹᱨᱤ᱾ ᱟᱨ ᱩᱱᱠᱩ ᱱᱚᱰᱮ ᱟᱹᱰᱤ ᱠᱚᱲᱟ ᱠᱚ ᱵᱷᱮᱡᱟ ᱞᱮᱫᱼᱟ, ᱢᱮᱱᱫᱚ ᱱᱚᱰᱮ ᱜᱮᱠᱚ ᱛᱟᱥᱮ ᱨᱚᱦᱚᱲᱮᱫᱼᱟ, ᱱᱚᱰᱮ ᱠᱚ ᱜᱩᱸᱰᱟᱹᱭᱮᱫᱼᱟ ᱠᱚ᱾ ᱢᱮᱱᱠᱷᱟᱱ ᱪᱷᱟᱛᱱᱟ, ᱦᱟᱱᱟ ᱱᱟᱣᱟ ᱪᱷᱟᱞ ᱠᱚ ᱢᱮᱥᱟᱭᱮᱫᱼᱟ ᱟᱨ ᱚᱱᱛᱮ ᱨᱮᱠᱚ ᱟᱹᱠᱷᱨᱤᱧᱮᱫᱼᱟ, ᱨᱟᱹᱱᱩ ᱠᱚᱵᱚ ᱵᱮᱱᱟᱣᱮᱫᱼᱟ ᱚᱱᱟ ᱛᱮᱜᱮ᱾ ᱟᱨ ᱱᱚᱰᱮ ᱯᱩᱨᱟᱹ ᱵᱟᱢ ᱴᱷᱤᱠᱟᱹ ᱫᱟᱲᱮᱭᱟᱜᱼᱟ, ᱚᱱᱟ ᱫᱚ ᱚᱱᱠᱟ ᱠᱚ ᱡᱩᱛ ᱠᱟᱜᱼᱟ᱾ ᱱᱚᱰᱮ ᱱᱟᱥᱮᱱᱟᱜ ᱵᱮᱠ ᱠᱮᱢᱮᱨᱟ ᱛᱮ ᱧᱮᱞ ᱧᱚᱜ ᱯᱮ᱾ ᱱᱚᱜᱼᱚ ᱱᱚᱝᱠᱟ ᱠᱚ ᱜᱩᱸᱰᱟᱹᱭᱮᱫᱼᱟ ᱱᱚᱰᱮ᱾ ᱟᱨ ᱫᱟᱨᱮ ᱠᱚ ᱦᱟᱱᱛᱮ ᱨᱮᱞᱤᱧ ᱧᱮᱞ ᱠᱮᱜᱼᱟ, ᱯᱩᱨᱟᱹ ᱦᱟᱱᱟ ᱱᱟᱣᱟ ᱫᱟᱨᱮ ᱠᱚ ᱢᱟᱜ ᱟᱠᱟᱜᱼᱟ᱾ ᱚᱱᱟ ᱦᱚᱸ ᱪᱷᱟᱛᱱᱟ ᱪᱷᱟᱞ, ᱛᱟᱨᱯᱚᱨᱮ ᱟᱨ ᱪᱮᱫ ᱪᱷᱟᱞ ᱠᱚᱪᱚ, ᱚᱱᱟ ᱠᱚᱫᱚ ᱧᱩᱛᱩᱢ ᱦᱚᱸ, ᱚᱱᱟ ᱫᱟᱨᱮ ᱧᱩᱛᱩᱢ ᱦᱚᱸ ᱵᱟᱹᱧ ᱵᱟᱲᱟᱭᱟ᱾ ᱠᱤᱱᱛᱩ ᱰᱟᱹᱱᱢᱟᱹᱨᱤ ᱫᱚ ᱵᱷᱮᱜᱟᱨ ᱜᱮᱭᱟ᱾ ᱱᱚᱣᱟ ᱠᱚᱨᱮ ᱦᱮᱲ ᱜᱚᱫ ᱟᱠᱟᱫ ᱠᱚ ᱪᱟᱴᱟᱱ ᱠᱚ, ᱚᱱᱟ ᱯᱚᱴᱟᱜ ᱯᱚᱴᱟᱜ ᱛᱮᱜᱮ᱾ ᱟᱨ ᱚᱱᱮ ᱚᱱᱛᱮ ᱨᱮᱠᱚ ᱵᱟᱥᱟᱜ ᱠᱟᱱ ᱛᱟᱦᱮᱸᱫ ᱩᱱᱠᱩ ᱫᱚ, ᱵᱟᱠᱚ ᱵᱟᱥᱟᱜ ᱠᱟᱱᱟ᱾ ᱱᱚᱜᱼᱚᱭ ᱛᱟᱨᱟ ᱪᱩᱞᱦᱟᱹ ᱠᱚ᱾ ᱟᱨ ᱱᱚᱜᱼᱚ ᱱᱚᱝᱠᱟ ᱫᱷᱤᱨᱤ ᱠᱚᱠᱚ ᱦᱮᱲ ᱤᱫᱤᱭᱮᱫᱼᱟ᱾ ᱛᱤᱱᱟᱹᱜ ᱫᱤᱱ ᱠᱷᱚᱱᱟᱜ ᱪᱚᱠᱚ ᱛᱟᱦᱮᱱ ᱠᱟᱱᱟ ᱱᱚᱰᱮ᱾ ᱟᱨ ᱛᱮᱦᱮᱧ ᱜᱟᱯᱟ ᱵᱟᱠᱚ ᱛᱟᱦᱮᱱ ᱠᱟᱱᱟ, ᱱᱚᱣᱟ ᱵᱟᱹᱴᱤ ᱫᱟᱜ ᱨᱮ ᱫᱟᱜ ᱪᱟᱵᱟ ᱟᱠᱟᱱᱟ᱾ ᱞᱟᱹᱭᱟᱠᱚ ᱵᱟᱝ ᱪᱟᱵᱟᱜ ᱛᱟᱦᱮᱸ ᱫᱚ, ᱢᱮᱱᱠᱷᱟᱱ ᱱᱤᱭᱟᱹ ᱥᱮᱨᱢᱟ ᱪᱮᱫ ᱞᱮᱠᱟ ᱛᱮᱪᱚ ᱪᱟᱵᱟ ᱟᱠᱟᱱᱟ᱾ ᱟᱨ ᱵᱟᱹᱴᱤ ᱫᱟᱜ ᱫᱚ ᱦᱟᱸᱜ ᱱᱚᱜᱼᱚ ᱱᱚᱰᱮ ᱠᱚ ᱢᱮᱛᱟᱜᱟᱜ ᱠᱟᱱᱟ ᱢᱟᱨᱟᱝ ᱵᱩᱨᱩ ᱵᱟᱹᱴᱤ ᱫᱟᱜ᱾ ᱵᱟᱹᱴᱤ ᱛᱮᱜᱮᱢ ᱩᱰᱩᱠ ᱫᱟᱲᱮᱭᱟᱜᱼᱟ ᱪᱮᱫ ᱪᱚᱝ, ᱚᱱᱟ ᱠᱷᱟᱹᱛᱤᱨ ᱱᱚᱣᱟ ᱫᱚ ᱵᱟᱹᱴᱤ ᱫᱟᱜ ᱠᱚ ᱢᱮᱛᱟᱜᱟᱜ ᱠᱟᱱᱟ᱾ ᱱᱚᱜᱼᱚ ᱱᱚᱰᱮ ᱫᱟᱜ ᱫᱚ ᱪᱟᱵᱟ ᱟᱠᱟᱱᱟ᱾ ᱪᱮᱫ ᱠᱚᱪᱚ ᱠᱚ ᱡᱩᱨᱤ ᱠᱚ ᱧᱩᱨ ᱟᱠᱟᱱᱟ, ᱟᱨ ᱠᱟᱹᱴᱤᱡ ᱠᱟᱹᱴᱤᱡ ᱫᱟᱜ ᱢᱮᱱᱟᱜᱼᱟ ᱱᱚᱰᱮ᱾ ᱱᱚᱰᱮ᱾ ᱟᱨ ᱨᱩᱣᱟᱹᱲ ᱦᱩᱭᱩᱜ ᱞᱟᱹᱜᱤᱫᱚᱜ ᱱᱤᱛᱚᱜ ᱫᱚ᱾ ᱟᱨ ᱫᱟᱠᱟ ᱢᱟᱹᱲᱤ ᱠᱚᱦᱚᱸ ᱵᱟᱹᱞᱤᱧ ᱟᱹᱜᱩ ᱟᱠᱟᱫᱼᱟ᱾ 10ᱴᱟ ᱵᱟᱡᱮ ᱞᱤᱧ ᱨᱟᱠᱟᱵ ᱠᱟᱱᱟ ᱮᱛᱚᱦᱚᱵ ᱰᱟᱹᱦᱤ ᱠᱷᱚᱱ᱾ 10ᱴᱟ ᱥᱮ 9ᱴᱟ ᱜᱟᱱ ᱦᱩᱭ ᱟᱠᱟᱱ ᱛᱟᱦᱮᱸ ᱫᱚ, ᱟᱨ ᱱᱤᱛᱚᱜ 1 ᱜᱟᱱ ᱦᱩᱭᱮᱱᱟ᱾ ᱟᱨ ᱫᱟᱠᱟ ᱠᱚᱫᱚ ᱵᱟᱹᱞᱤᱧ ᱟᱹᱜᱩ ᱟᱠᱟᱫᱼᱟ, ᱠᱷᱟᱹᱡᱟᱹᱲᱤ ᱟᱨ ᱜᱩᱲ ᱞᱤᱧ ᱟᱹᱜᱩ ᱛᱚᱨᱟ ᱟᱠᱟᱫᱼᱟ᱾ ᱚᱱᱛᱮ ᱨᱮ ᱦᱟᱸᱜ ᱚᱠᱟ ᱥᱮᱫ ᱨᱮ ᱫᱟᱜ ᱞᱤᱧ ᱧᱟᱢᱟ, ᱚᱱᱛᱮ ᱨᱮᱞᱤᱧ ᱡᱚᱢᱟ᱾ ᱟᱨ ᱵᱳᱛᱚᱞ ᱨᱮ ᱫᱟᱜ ᱞᱤᱧ ᱟᱹᱜᱩ ᱟᱠᱟᱫ ᱫᱚ ᱠᱚᱢ ᱫᱷᱟᱨᱟ ᱧᱚᱜ ᱜᱮ᱾ ᱭᱟ, ᱵᱷᱤᱸᱫᱟᱹᱲᱮᱱ ᱜᱤᱭᱟᱹᱧ ᱦᱟᱸᱜ ᱪᱮᱫ ᱪᱚ ᱦᱟᱸᱜ᱾ ᱱᱤᱛᱚᱜ ᱩᱛᱟᱹᱨ ᱠᱟᱹᱴᱤᱡ ᱪᱩᱞᱩᱝ ᱧᱮᱞ ᱪᱤᱱᱦᱟᱹ ᱧᱚᱜᱚᱜ ᱠᱟᱱᱟ ᱤᱭᱟᱹ ᱠᱚ᱾ ᱚᱱᱟ ᱠᱚ ᱵᱩᱨᱩ ᱞᱟᱝ ᱯᱟᱨᱚᱢ ᱞᱮ ᱩᱛᱟᱹᱨ ᱫᱤᱥᱚᱢ ᱞᱟᱝ ᱥᱮᱴᱮᱨ ᱠᱮᱜᱼᱟ᱾ ᱦᱟᱱᱛᱮ ᱠᱷᱚᱡᱟᱜ ᱫᱚ ᱚᱱᱟᱛᱮ ᱱᱚᱣᱟ ᱜᱮ ᱠᱷᱩᱵ ᱩᱥᱩᱞ ᱧᱮᱞᱚᱜᱼᱟ, ᱦᱮᱸ, ᱢᱟᱨᱟᱝ ᱵᱩᱨᱩ ᱜᱮ ᱢᱟᱨᱟᱝ᱾ ᱟᱹᱰᱤ ᱥᱩᱲᱩᱝ ᱜᱷᱟᱹᱴᱤ ᱫᱚ᱾ ᱦᱟᱱᱮ ᱛᱟᱨᱟ ᱫᱟᱜ ᱴᱟᱝᱠᱤ ᱩᱫ, ᱤᱭᱟᱹ, ᱵᱟᱹᱞᱤ ᱩᱫ ᱞᱮᱠᱟᱧ ᱧᱮᱞᱮᱫᱼᱟ᱾ ᱦᱟᱱᱮ ᱦᱟᱱᱟ ᱦᱚᱸ ᱱᱤᱛᱚᱜ ᱫᱚ ᱧᱮᱞ ᱪᱤᱱᱦᱟᱹ᱾ ᱦᱟᱱᱟ ᱚᱱᱟ ᱥᱩᱨ ᱨᱮᱱᱟᱜ᱾ ᱦᱮᱸ, ᱦᱟᱱᱮ ᱡᱚᱡᱚᱢ ᱫᱷᱟᱨᱮ᱾ ᱦᱳᱭ᱾ ᱢᱟᱫ ᱰᱟᱴᱟ, ᱢᱟᱫ ᱰᱟᱴᱟ᱾ ᱦᱳᱭ᱾ ᱠᱷᱩᱵ ᱩᱱ ᱢᱟᱨᱟᱝ ᱴᱟᱝᱠᱤ ᱯᱷᱩᱞ ᱡᱩᱢ ᱠᱟᱛᱮ ᱦᱚᱸ ᱦᱩᱰᱤᱧ ᱦᱩᱰᱤᱧ ᱧᱮᱞ ᱞᱮᱱᱟ ᱩᱫ ᱞᱮᱠᱟ᱾ ᱛᱤᱱ ᱨᱮᱭᱟᱜ ᱞᱟᱝ ᱥᱮᱴᱮᱨᱟ ᱩᱱᱟᱹᱜ ᱡᱷᱟᱹᱞ ᱫᱚ?